ᱟᱵᱚ ᱡᱚᱠᱷᱚᱱ ᱥᱴᱩᱰᱮᱱᱴ ᱵᱚᱱ ᱛᱟᱦᱮᱸ ᱠᱟᱱᱟ, ᱩᱱ ᱚᱠᱛᱚ ᱥᱠᱚᱞᱟᱨᱥᱤᱯ ᱨᱮᱱᱟᱜ ᱯᱷᱨᱚᱢ ᱯᱷᱤᱞᱟᱯ ᱚᱠᱛᱚ ᱟᱨ ᱵᱟᱝᱠᱷᱟᱱ ᱠᱳᱱᱳ ᱜᱚᱵᱷᱚᱨᱱᱢᱮᱱᱴ ᱨᱮᱱᱟᱜ ᱯᱷᱨᱚᱢ ᱯᱷᱤᱞᱟᱯ ᱚᱠᱛᱚ ᱟᱹᱰᱤ ᱴᱟᱭᱤᱢ ᱱᱚᱝᱠᱟ ᱚᱯᱥᱮᱱ ᱵᱚᱱ ᱧᱮᱞ ᱟᱠᱟᱫᱟ ᱡᱮ ᱤᱭᱟᱨᱞᱤ ᱤᱱᱠᱟᱢ ᱛᱤᱱᱟᱹᱜ, ᱯᱷᱮᱢᱮᱞᱤ ᱨᱮᱱᱟᱜ ᱚᱠᱚᱭᱟᱜ ᱛᱤᱱᱟᱹᱜ ᱤᱭᱟᱨᱞᱤ ᱤᱱᱠᱟᱢ ᱛᱟᱵᱚᱱ, ᱚᱱᱟ ᱚᱸᱰᱮ ᱵᱚᱱ ᱚᱞ ᱛᱟᱦᱮᱸᱫ᱾ ᱟᱵᱚ ᱥᱟᱱᱟᱢ ᱠᱚᱜᱮ ᱠᱚᱢ ᱵᱮᱥᱤ ᱡᱚᱛᱚ ᱦᱚᱲ ᱜᱮ ᱢᱟᱱᱛᱷᱞᱤ ᱤᱱᱠᱟᱢ ᱟᱨ ᱤᱭᱟᱨᱞᱤ ᱤᱱᱠᱟᱢ ᱨᱮᱱᱟᱜ ᱢᱮᱱᱮᱫ ᱫᱚᱵᱚᱱ ᱵᱟᱲᱟᱭᱟ᱾ ᱟᱵᱚᱣᱟᱜ ᱫᱤᱥᱚᱢ ᱤᱱᱰᱤᱭᱟ ᱨᱮ 4G internet ᱦᱮᱡ ᱛᱟᱭᱚᱢ ᱠᱷᱚᱱ ᱜᱮ 99% ᱦᱚᱲ ᱤᱭᱩᱴᱤᱭᱩᱵᱽ ᱨᱮ ᱵᱷᱤᱰᱤᱭᱳ ᱧᱮᱞ ᱠᱚ ᱥᱴᱟᱨᱴ ᱠᱮᱜᱼᱟ᱾ 4G ᱦᱮᱡ ᱞᱟᱦᱟ 2G, 3G ᱚᱠᱛᱚ ᱟᱹᱰᱤ ᱦᱚᱲ ᱜᱮ ᱤᱭᱩᱴᱤᱭᱩᱵᱽ ᱨᱮ ᱵᱷᱤᱰᱤᱭᱳ ᱵᱟᱝᱵᱚᱱ ᱧᱮᱞ ᱛᱟᱦᱮᱸᱫ, ᱪᱮᱫᱟᱜ ᱥᱮ ᱚᱱᱟ ᱥᱯᱤᱰ ᱛᱮ ᱤᱭᱩᱴᱤᱭᱩᱵᱽ ᱨᱮ ᱵᱷᱤᱰᱤᱭᱳ ᱧᱮᱞ ᱯᱚᱥᱤᱵᱮᱞ ᱵᱟᱝ ᱛᱟᱦᱮᱸ ᱠᱟᱱᱟ᱾ ᱦᱳᱣᱟᱴ ᱮᱵᱷᱟᱨ, ᱤᱧ ᱫᱚ ᱚᱱᱟ ᱴᱟᱭᱤᱢ ᱨᱮᱱᱟᱜ ᱠᱟᱹᱦᱱᱤ ᱞᱟᱹᱭ ᱠᱟᱛᱮ ᱚᱠᱛᱚ ᱵᱟᱹᱧ ᱣᱮᱥᱴ ᱛᱟᱯᱮᱭᱟ᱾ ᱱᱤᱛᱚᱜ ᱫᱚᱵᱚᱱ ᱥᱮᱱ ᱞᱮᱱᱜᱮ ᱟᱵᱚᱣᱟᱜ ᱢᱮᱱ ᱴᱚᱯᱤᱠ ᱨᱮ᱾ ᱟᱹᱰᱤ ᱦᱚᱲ ᱜᱮ ᱤᱭᱩᱴᱤᱭᱩᱵᱽ ᱨᱮ ᱵᱷᱤᱰᱤᱭᱳ ᱧᱮᱞ ᱚᱠᱛᱚ ᱤᱱᱯᱷᱞᱩᱭᱮᱱᱥᱟᱨ ᱠᱚᱣᱟᱜ ᱢᱚᱪᱟ ᱠᱷᱚᱱ ᱮᱠᱴᱤᱵᱷ ᱤᱱᱠᱟᱢ ᱟᱨ ᱯᱮᱥᱤᱵᱷ ᱤᱱᱠᱟᱢ, ᱱᱚᱣᱟ ᱠᱤᱱ ᱵᱟᱨᱭᱟ ᱟᱹᱲᱟᱹ ᱟᱸᱡᱚᱢ ᱟᱠᱟᱫᱟ ᱵᱚᱱ᱾ ᱢᱮᱱᱠᱷᱟᱱ ᱚᱠᱚᱭ ᱦᱚᱸ ᱮᱠᱴᱤᱵᱷ ᱤᱱᱠᱟᱢ ᱟᱨ ᱯᱮᱥᱤᱵᱷ ᱤᱱᱠᱟᱢ ᱨᱮᱱᱟᱜ ᱥᱚᱴᱷᱤᱠ ᱢᱟᱱᱮ ᱵᱟᱝᱵᱚᱱ ᱵᱟᱲᱟᱭᱟ ᱡᱮ ᱱᱚᱣᱟ ᱫᱚ ᱚᱠᱟ ᱞᱮᱠᱟᱱᱟᱜ ᱤᱱᱠᱟᱢ ᱦᱩᱭ ᱫᱟᱲᱮᱭᱟᱜᱼᱟ᱾ ᱱᱚᱣᱟ ᱵᱟᱲᱟᱭ ᱞᱟᱹᱜᱤᱫ ᱯᱳᱭᱞᱳ ᱵᱟᱲᱟᱭ ᱦᱩᱭᱩᱜ ᱛᱟᱵᱚᱱᱟ ᱤᱱᱠᱟᱢ ᱨᱮᱱᱟᱜ ᱮᱠᱪᱩᱭᱮᱞ ᱢᱤᱱᱤᱝ ᱫᱚ ᱪᱮᱫ ᱠᱟᱱᱟ᱾ ᱢᱤᱫ ᱦᱚᱲ ᱟᱨ ᱢᱤᱫ ᱦᱚᱲ ᱴᱷᱮᱱ ᱟᱨ ᱵᱟᱝᱠᱷᱟᱱ ᱡᱟᱦᱟᱱᱟᱜ ᱚᱨᱜᱟᱱᱟᱭᱡᱮᱥᱚᱱ ᱨᱮ ᱠᱟᱹᱢᱤ ᱠᱟᱛᱮ ᱡᱟᱦᱟᱸ ᱠᱩᱲᱟᱹᱭᱮ ᱧᱟᱢᱟᱭ, ᱡᱮᱱᱟᱨᱮᱞᱤ ᱠᱩᱲᱟᱹᱭ ᱦᱤᱥᱟᱹᱵ ᱛᱮᱫᱚ ᱡᱚᱛᱚ ᱦᱚᱲ ᱜᱮ ᱠᱟᱹᱣᱰᱤ ᱜᱮᱠᱚ ᱮᱢᱟ ᱠᱚᱣᱟ, ᱟᱨ ᱱᱚᱣᱟ ᱜᱮ ᱟᱵᱚ ᱫᱚ ᱤᱱᱠᱟᱢ ᱧᱩᱛᱩᱢ ᱛᱮᱵᱚᱱ ᱵᱟᱲᱟᱭᱟ᱾ ᱱᱤᱛᱚᱜ ᱫᱚᱵᱚᱱ ᱵᱟᱲᱟᱭ ᱞᱮᱜᱮ ᱮᱠᱴᱤᱵᱷ ᱤᱱᱠᱟᱢ ᱪᱮᱫ ᱠᱟᱱᱟ᱾ ᱮᱠᱴᱤᱵᱷ ᱤᱱᱠᱟᱢ ᱫᱚ ᱮᱢᱚᱱ ᱢᱤᱫᱴᱟᱝ ᱤᱱᱠᱟᱢ ᱡᱟᱦᱟᱸ ᱧᱟᱢ ᱞᱟᱹᱜᱤᱫ ᱥᱮ ᱱᱚᱣᱟ ᱧᱟᱢ ᱞᱟᱹᱜᱤᱫ ᱫᱚ ᱟᱵᱚ ᱮᱠᱴᱤᱵᱷᱞᱤ ᱟᱨ ᱵᱟᱝᱠᱷᱟᱱ ᱰᱮᱞᱤ ᱠᱟᱹᱢᱤ ᱦᱩᱭᱩᱜ ᱛᱟᱵᱚᱱᱟ᱾ ᱟᱵᱚᱣᱟᱜ ᱱᱚᱣᱟ ᱫᱷᱟᱹᱨᱛᱤ ᱯᱩᱨᱤ ᱨᱮ 99% ᱢᱟᱹᱱᱢᱤ ᱜᱮ ᱮᱠᱴᱤᱵᱷᱞᱤ ᱠᱟᱹᱢᱤ ᱠᱟᱛᱮ ᱟᱠᱚᱣᱟᱜ ᱜᱷᱟᱨᱚᱸᱡᱽ ᱠᱚ ᱪᱟᱞᱟᱣᱮᱫ ᱛᱟᱠᱚᱣᱟ᱾ ᱡᱚᱵ, ᱥᱮᱞᱟᱨᱤ, ᱵᱤᱡᱽᱱᱮᱥ ᱨᱮᱱᱟᱜ ᱨᱮᱵᱷᱤᱱᱤᱭᱩ, ᱯᱷᱨᱤᱞᱮᱱᱥᱤᱝ, ᱠᱚᱱᱥᱟᱞᱴᱮᱱᱥᱤ, ᱱᱚᱣᱟ ᱠᱚ ᱥᱟᱱᱟᱢᱟᱜ ᱜᱮ ᱮᱠᱴᱤᱵᱷ ᱤᱱᱠᱟᱢ ᱨᱮᱱᱟᱜ ᱟᱣᱛᱟ ᱨᱮ ᱦᱤᱡᱩᱜᱼᱟ᱾ ᱱᱤᱛᱚᱜ ᱫᱚᱵᱚᱱ ᱵᱟᱲᱟᱭ ᱡᱚᱝ ᱜᱮ ᱮᱠᱴᱤᱵᱷ ᱤᱱᱠᱟᱢ ᱨᱮᱱᱟᱜ ᱥᱩᱵᱤᱫᱷᱟ ᱥᱮ ᱢᱮᱨᱤᱴ ᱠᱚᱫᱚ ᱪᱮᱫ ᱪᱮᱫ ᱠᱟᱱᱟ᱾ ᱮᱠᱴᱤᱵᱷ ᱤᱱᱠᱟᱢ ᱨᱮᱫᱚ ᱯᱷᱤᱠᱥᱰ ᱥᱮᱞᱟᱨᱤ ᱧᱟᱢᱚᱜᱼᱟ᱾ ᱢᱮᱱᱮᱫ ᱫᱚ ᱦᱩᱭᱩᱜ ᱠᱟᱱᱟ, ᱡᱟᱦᱟᱸᱭ ᱡᱟᱦᱟᱸ ᱛᱤᱱᱟᱹᱜ ᱥᱮᱞᱟᱨᱤ ᱠᱚ ᱧᱟᱢᱟ, ᱪᱟᱸᱫᱳ ᱨᱮᱱᱟᱜ ᱢᱩᱪᱟᱹᱫ ᱨᱮ ᱩᱱᱟᱹᱜ ᱜᱮᱠᱚ ᱧᱟᱢᱟ᱾ ᱢᱤᱫ ᱫᱤᱱ ᱵᱟᱨᱥᱤᱧ ᱵᱟᱢ ᱠᱟᱹᱢᱤ ᱞᱮᱱᱠᱷᱟᱱ ᱥᱮ ᱠᱚᱢᱮᱢ ᱠᱟᱹᱢᱤ ᱨᱮᱦᱚᱸ ᱥᱮᱢ ᱥᱮᱞᱟᱨᱤ ᱜᱮ ᱧᱟᱢᱟ, ᱚᱱᱟ ᱠᱷᱚᱱ ᱫᱚ ᱠᱚᱢ ᱫᱚ ᱵᱟᱝ ᱠᱚ ᱮᱢᱟᱢᱟ᱾ ᱟᱨ ᱥᱮᱠᱮᱱᱰ ᱫᱚ ᱦᱩᱭᱩᱜ ᱠᱟᱱᱟ, ᱥᱮᱞᱟᱨᱤ ᱫᱚ ᱨᱮᱜᱩᱞᱟᱨ ᱵᱮᱥᱤᱥ, ᱢᱮᱱᱮᱫ ᱫᱚ ᱪᱟᱸᱫᱳ ᱨᱮᱱᱟᱜ ᱢᱩᱪᱟᱹᱫ ᱨᱮᱫᱚᱢ ᱧᱟᱢ ᱜᱮᱭᱟ᱾ ᱯᱷᱤᱠᱥᱰ ᱥᱮᱞᱟᱨᱤ ᱧᱟᱢᱚᱜ ᱠᱷᱟᱹᱛᱤᱨ ᱮᱠᱴᱤᱵᱷ ᱤᱱᱠᱟᱢ ᱫᱚ ᱥᱟᱱᱟᱢ ᱦᱚᱲ ᱠᱚᱴᱷᱮᱱ ᱟᱹᱰᱤ ᱜᱮ ᱯᱚᱯᱩᱞᱟᱨ ᱜᱮᱭᱟ᱾ ᱱᱤᱛᱚᱜ ᱫᱚᱵᱚᱱ ᱵᱟᱲᱟᱭ ᱡᱚᱝ ᱜᱮ ᱯᱮᱥᱤᱵᱷ ᱤᱱᱠᱟᱢ ᱫᱚ ᱚᱠᱟ ᱤᱱᱠᱟᱢ ᱠᱚ ᱢᱮᱛᱟᱜᱼᱟ᱾ ᱯᱮᱥᱤᱵᱷ ᱤᱱᱠᱟᱢ ᱫᱚ ᱚᱱᱟ ᱤᱱᱠᱟᱢ ᱠᱚ ᱢᱮᱛᱟᱜᱼᱟ ᱡᱟᱦᱟᱸ ᱤᱱᱠᱟᱢ ᱞᱟᱹᱜᱤᱫ ᱫᱚ ᱟᱢ ᱫᱚ ᱰᱮᱞᱤ ᱥᱮ ᱮᱠᱴᱤᱵᱷᱞᱤ ᱠᱟᱹᱢᱤ ᱵᱟᱝ ᱦᱩᱭᱩᱜ ᱛᱟᱢᱟ, ᱠᱷᱟᱹᱞᱤ ᱮᱦᱚᱵ ᱥᱮ ᱯᱟᱹᱭᱞᱟᱹ ᱥᱮᱫ ᱡᱟᱹᱥᱛᱤ ᱠᱟᱹᱢᱤ ᱦᱩᱭᱩᱜ ᱛᱟᱢᱟ᱾ ᱫᱟᱹᱭᱠᱟᱹᱧ ᱮᱢᱟ ᱯᱮ ᱠᱷᱟᱱ ᱟᱨᱦᱚᱸ ᱯᱩᱨᱟᱹ ᱢᱮᱴᱟᱨ ᱴᱟᱜ ᱠᱞᱤᱭᱟᱨ ᱜᱚᱫᱚᱜ ᱛᱟᱯᱮᱭᱟ᱾ ᱢᱚᱱᱮ ᱢᱮ ᱟᱢ ᱢᱤᱫᱴᱟᱝ ᱚᱲᱟᱜ ᱢᱮᱱᱟᱜ ᱛᱟᱢᱟ, ᱚᱱᱟ ᱚᱲᱟᱜ ᱡᱟᱦᱟᱸᱭ ᱜᱮ ᱨᱮᱱᱴ ᱨᱮᱢ ᱮᱢ ᱠᱟᱜ ᱠᱚᱣᱟ, ᱟᱨ ᱱᱚᱝᱠᱟ ᱠᱟᱛᱮ ᱜᱮ ᱪᱟᱸᱫᱳ ᱨᱮᱱᱟᱜ ᱢᱩᱪᱟᱹᱫ ᱨᱮ ᱩᱱᱤ ᱵᱷᱟᱲᱟᱴᱤᱭᱟᱹ ᱴᱷᱮᱱ ᱠᱷᱚᱱ ᱟᱢ ᱫᱚ ᱠᱟᱹᱣᱰᱤ ᱧᱟᱢ ᱜᱮᱭᱟ᱾ ᱱᱚᱣᱟ ᱞᱟᱹᱜᱤᱫ ᱫᱚ ᱟᱢ ᱫᱚ ᱠᱟᱹᱢᱤ ᱫᱚ ᱵᱟᱝ ᱦᱩᱭᱩᱜ ᱛᱟᱢᱟ᱾ ᱫᱚᱥᱟᱨ ᱫᱚ ᱨᱚᱭᱟᱞᱤᱴᱤ᱾ ᱟᱢ ᱡᱩᱫᱤ ᱡᱟᱦᱟᱱᱟᱜ ᱯᱩᱛᱷᱤ, ᱥᱮᱨᱮᱧ, ᱪᱤᱛᱟᱹᱨ ᱮᱢᱟᱱ ᱠᱚᱢ ᱛᱮᱭᱟᱨ ᱜᱮᱭᱟ, ᱫᱮᱱ ᱛᱤᱱᱟᱹᱜ ᱵᱟᱨ ᱱᱚᱣᱟ ᱠᱚ ᱟᱹᱠᱷᱨᱤᱧᱚᱜ ᱛᱟᱢᱟ, ᱩᱱᱟᱹᱜ ᱵᱟᱨ ᱜᱮ ᱟᱢ ᱫᱚ ᱨᱚᱭᱟᱞᱤᱴᱤᱢ ᱧᱟᱢᱟ᱾ ᱯᱨᱮᱡᱮᱱᱴ ᱨᱮ ᱯᱮᱥᱤᱵᱷ ᱤᱱᱠᱟᱢ ᱨᱮᱱᱟᱜ ᱡᱚᱛᱚ ᱠᱷᱚᱱ ᱯᱚᱯᱩᱞᱟᱨ ᱩᱯᱟᱹᱭ ᱫᱚ ᱦᱩᱭᱩᱜ ᱠᱟᱱᱟ ᱰᱤᱡᱤᱴᱟᱞ ᱯᱨᱚᱰᱟᱠᱴ ᱥᱮᱞ᱾ ᱰᱤᱡᱤᱴᱟᱞ ᱯᱨᱚᱰᱟᱠᱴ ᱠᱚᱫᱚ ᱦᱩᱭᱩᱜ ᱠᱟᱱᱟ online course, reels, social media post, template ᱮᱢᱟᱱ ᱠᱚ᱾ etsy.com ᱠᱷᱚᱱ ᱥᱴᱟᱨᱴ ᱠᱟᱛᱮ ᱮᱢᱟᱡᱚᱱ, ᱥᱠᱤᱞᱥᱮᱭᱟᱨ, ᱤᱭᱩᱰᱮᱢᱤ ᱯᱞᱟᱴᱯᱷᱚᱨᱢ ᱠᱚᱨᱮ ᱟᱹᱰᱤ ᱠᱷᱟᱱ ᱟᱹᱰᱤ ᱜᱮ ᱰᱤᱡᱤᱴᱟᱞ ᱯᱨᱚᱰᱟᱠᱴ ᱠᱚ ᱥᱮᱞ ᱫᱟ ᱟᱹᱰᱤ ᱦᱚᱲ ᱜᱮ᱾ ᱱᱚᱣᱟ ᱠᱚ ᱵᱮᱜᱚᱨ ᱦᱚᱸ ᱚᱠᱚᱭ ᱠᱚᱫᱚ ᱱᱤᱡᱮ ᱛᱮᱜᱮ ᱣᱮᱵᱥᱟᱭᱤᱴ ᱵᱮᱱᱟᱣ ᱠᱟᱛᱮ ᱚᱸᱰᱮ ᱰᱤᱡᱤᱴᱟᱞ ᱯᱨᱚᱰᱟᱠᱴ ᱟᱨ ᱵᱟᱝᱠᱷᱟᱱ ᱥᱟᱨᱵᱷᱤᱥ ᱠᱚ ᱟᱹᱠᱷᱨᱤᱧ ᱫᱟ᱾ ᱯᱮᱥᱤᱵᱷ ᱤᱱᱠᱟᱢ ᱨᱮᱱᱟᱜ ᱥᱩᱵᱤᱫᱷᱟ ᱥᱮ ᱢᱮᱨᱤᱴ ᱠᱚᱫᱚ ᱦᱩᱭᱩᱜ ᱠᱟᱱᱟ, ᱱᱚᱣᱟ ᱞᱟᱹᱜᱤᱫ ᱥᱮ ᱱᱚᱣᱟ ᱤᱱᱠᱟᱢ ᱞᱟᱹᱜᱤᱫ ᱫᱚ ᱟᱢ ᱫᱚ ᱮᱠᱴᱤᱵᱷᱞᱤ ᱥᱮ ᱰᱮᱞᱤ ᱵᱮᱥᱤᱥ ᱛᱮ ᱠᱟᱹᱢᱤ ᱵᱟᱝ ᱦᱩᱭᱩᱜ ᱛᱟᱢᱟ᱾ ᱟᱨ ᱱᱚᱣᱟ ᱮᱠᱴᱤᱵᱷᱞᱤ ᱵᱟᱝ ᱠᱟᱹᱢᱤ ᱠᱷᱟᱹᱛᱤᱨ ᱡᱟᱦᱟᱸ ᱴᱟᱭᱤᱢ ᱵᱟᱧᱪᱟᱜ ᱛᱟᱢᱟ, ᱚᱱᱟ ᱴᱟᱭᱤᱢ ᱨᱮ ᱟᱢ ᱟᱢᱟᱜ ᱠᱩᱥᱤ ᱢᱚᱛᱚ ᱡᱟᱦᱟᱱᱟᱜ ᱠᱟᱹᱢᱤ ᱜᱮᱢ ᱠᱚᱨᱟᱣ ᱫᱟᱲᱮᱭᱟᱜᱼᱟ᱾ ᱱᱤᱛᱚᱜ ᱫᱚ ᱮᱠᱴᱤᱵᱷ ᱤᱱᱠᱟᱢ ᱥᱟᱶᱛᱮ ᱯᱮᱥᱤᱵᱷ ᱤᱱᱠᱟᱢ ᱠᱚᱢᱯᱮᱭᱟᱨ ᱠᱟᱛᱮ ᱵᱚᱱ ᱧᱮᱞ ᱞᱮᱜᱮ᱾ ᱮᱠᱴᱤᱵᱷ ᱤᱱᱠᱟᱢ ᱨᱮᱫᱚ ᱟᱢ ᱰᱮᱞᱤ ᱵᱮᱥᱤᱥ ᱛᱮ ᱥᱮ ᱰᱮᱞᱤ ᱜᱮ ᱠᱟᱹᱢᱤ ᱪᱟᱞᱟᱜ ᱦᱩᱭᱩᱜ ᱛᱟᱢᱟ᱾ ᱠᱟᱹᱢᱤᱢ ᱵᱚᱱᱫᱚ ᱞᱮᱱᱠᱷᱟᱱ ᱢᱤᱫ ᱚᱠᱛᱚ ᱫᱚ ᱥᱮᱞᱟᱨᱤ ᱦᱚᱸ ᱵᱚᱱᱫᱚᱜ ᱛᱟᱢᱟ᱾ ᱢᱮᱱᱠᱷᱟᱱ ᱯᱮᱥᱤᱵᱷ ᱤᱱᱠᱟᱢ ᱨᱮᱫᱚ ᱱᱚᱝᱠᱟ ᱫᱚ ᱵᱟᱝ᱾ ᱯᱮᱥᱤᱵᱷ ᱤᱱᱠᱟᱢ ᱨᱮᱫᱚ ᱯᱟᱹᱭᱞᱟᱹ ᱥᱮᱫ ᱥᱮ ᱮᱦᱚᱵ ᱥᱮᱫ ᱟᱢ ᱠᱟᱹᱴᱤᱡ ᱡᱟᱹᱥᱛᱤ ᱠᱟᱹᱢᱤ ᱦᱩᱭᱩᱜ ᱛᱟᱢᱟ᱾ ᱠᱞᱟᱭᱮᱱᱴ ᱠᱚ ᱵᱩᱡᱽ ᱞᱮᱱᱠᱷᱟᱱ ᱟᱢᱟᱜ ᱯᱨᱚᱰᱟᱠᱴ ᱥᱮ ᱥᱟᱨᱵᱷᱤᱥ ᱟᱡ ᱟᱡ ᱛᱮᱜᱮ ᱥᱮᱞᱚᱜ ᱛᱟᱢᱟ᱾ ᱱᱚᱣᱟ ᱞᱟᱹᱜᱤᱫ ᱫᱚ ᱩᱱ ᱫᱚ ᱮᱠᱴᱤᱵᱷᱞᱤ ᱠᱟᱹᱢᱤ ᱵᱟᱝ ᱦᱩᱭᱩᱜ ᱛᱟᱢᱟ᱾ ᱮᱠᱴᱤᱵᱷ ᱤᱱᱠᱟᱢ ᱨᱮᱫᱚ ᱯᱷᱤᱠᱥᱰ ᱥᱮᱞᱟᱨᱤ ᱧᱟᱢᱚᱜᱼᱟ, ᱵᱟᱴ ᱯᱮᱥᱤᱵᱷ ᱤᱱᱠᱟᱢ ᱨᱮᱫᱚ ᱠᱚᱠᱷᱚᱱᱳ ᱞᱟᱠᱷ ᱴᱟᱠᱟ ᱛᱚ ᱟᱵᱟᱨ ᱠᱚᱠᱷᱚᱱᱳ 100 ᱴᱟᱠᱟ᱾ ᱮᱠᱴᱤᱵᱷ ᱤᱱᱠᱟᱢ ᱫᱚ ᱨᱮᱜᱩᱞᱟᱨ ᱵᱮᱥᱤᱥ ᱤᱱᱠᱟᱢ ᱧᱟᱢᱚᱜᱼᱟ᱾ ᱡᱮᱞᱮᱠᱟ ᱟᱢ ᱡᱩᱫᱤ ᱠᱳᱱᱳ ᱜᱚᱵᱷᱚᱨᱢᱮᱱᱴ ᱡᱚᱵ ᱮᱢ ᱧᱟᱢ ᱟᱠᱟᱫᱟ, ᱩᱱ ᱫᱚ ᱟᱢ ᱡᱟᱹᱥᱛᱤ ᱪᱤᱱᱛᱟᱹ ᱥᱮ ᱴᱮᱱᱥᱮᱱ ᱵᱟᱝ ᱦᱩᱭᱩᱜ ᱛᱟᱢᱟ᱾ ᱪᱟᱸᱫᱳ ᱨᱮᱱᱟᱜ ᱢᱩᱪᱟᱹᱫ ᱨᱮ ᱟᱢᱟᱜ ᱮᱠᱟᱣᱩᱱᱴ ᱨᱮ ᱥᱮᱞᱟᱨᱤ ᱠᱨᱮᱰᱤᱴᱚᱜ ᱜᱮᱭᱟ᱾ ᱢᱮᱱᱠᱷᱟᱱ ᱯᱮᱥᱤᱵᱷ ᱤᱱᱠᱟᱢ ᱫᱚ ᱨᱮᱜᱩᱞᱟᱨ ᱵᱮᱥᱤᱥ ᱫᱚ ᱵᱟᱝ ᱦᱚᱸ ᱦᱩᱭ ᱫᱟᱲᱮᱭᱟᱜᱼᱟ᱾ ᱟᱥᱚᱜ ᱠᱟᱹᱱᱟᱹᱧ ᱱᱤᱛᱚᱜ ᱛᱮᱫᱚ ᱥᱟᱱᱟᱢ ᱠᱚᱜᱮ ᱮᱠᱴᱤᱵᱷ ᱤᱱᱠᱟᱢ ᱪᱮᱫ ᱠᱟᱱᱟ ᱟᱨ ᱯᱮᱥᱤᱵᱷ ᱤᱱᱠᱟᱢ ᱪᱮᱫ ᱠᱟᱱᱟ ᱵᱩᱡᱽ ᱧᱟᱢ ᱟᱠᱟᱫᱟ ᱯᱮ᱾ ᱱᱮᱛᱟᱨ ᱯᱨᱮᱡᱮᱱᱴ ᱨᱮ ᱡᱩᱫᱤ ᱵᱚᱱ ᱧᱮᱞᱟ, ᱟᱹᱰᱤ ᱦᱚᱲ ᱜᱮ ᱯᱮᱥᱤᱵᱷ ᱤᱱᱠᱟᱢ ᱥᱮᱫ ᱡᱟᱹᱥᱛᱤ ᱠᱚ ᱡᱷᱩᱠᱟᱹᱜ ᱠᱟᱱᱟ᱾ ᱪᱮᱫᱟᱜ ᱥᱮ ᱱᱚᱣᱟ ᱨᱮᱱᱟᱜ ᱢᱤᱫᱴᱟᱝ ᱜᱮ ᱠᱟᱨᱚᱱ, ᱱᱚᱰᱮ ᱫᱚ ᱰᱮᱞᱤ ᱥᱮ ᱮᱠᱴᱤᱵᱷᱞᱤ ᱠᱟᱹᱢᱤ ᱵᱟᱝ ᱦᱩᱭᱩᱜ ᱛᱟᱢᱟ᱾ ᱥᱟᱶᱛᱮ ᱚᱠᱚᱭ ᱚᱠᱚᱭ ᱠᱚ ᱯᱮᱥᱤᱵᱷ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ, ᱪᱮᱫᱟᱜ ᱥᱮ ᱱᱮᱠᱥᱴ ᱵᱷᱤᱰᱤᱭᱳ ᱨᱮ ᱯᱮᱥᱤᱵᱷ ᱤᱱᱠᱟᱢ ᱤᱫᱤ ᱠᱟᱛᱮ ᱠᱤᱪᱷᱩ ᱟᱭᱰᱤᱭᱟᱧ ᱥᱮᱭᱟᱨ ᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾